ᱫᱟᱣᱟᱲ, ᱤᱝᱨᱮᱡᱤ ᱛᱮᱫᱚ ᱢᱟᱞᱴᱤᱯᱞᱤᱠᱮᱥᱚᱱ ᱴᱮᱵᱤᱞ᱾ ᱫᱟᱣᱟᱲ ᱫᱚ ᱚᱠᱟ ᱵᱚᱱ ᱢᱮᱛᱟᱜ ᱠᱟᱱᱟ? ᱜᱩᱨᱩ ᱜᱚᱢᱠᱮᱭᱟᱜ ᱞᱟᱹᱭ ᱞᱮᱠᱟᱛᱮ, ᱫᱷᱟᱣ ᱫᱷᱟᱣ ᱠᱟᱛᱮ ᱫᱚᱦᱚ ᱜᱩᱴ ᱠᱟᱜ ᱮᱞᱮᱠ ᱫᱚ ᱫᱟᱣᱟᱲ ᱵᱚ ᱢᱮᱛᱟᱜ ᱠᱟᱱᱟ᱾ ᱱᱚᱣᱟ ᱫᱷᱟᱣ ᱨᱚᱲ ᱫᱚ ᱟᱝ ᱢᱮᱱᱛᱮ ᱵᱚᱱ ᱞᱟᱹᱭᱟ᱾ ᱡᱮᱞᱮᱠᱟ, ᱵᱟᱨ ᱢᱤᱫᱟᱝ ᱵᱟᱨ, ᱵᱟᱨ ᱵᱟᱨᱟᱝ ᱯᱩᱱ, ᱵᱟᱨ ᱯᱮᱭᱟᱝ ᱛᱩᱨᱩᱭ, ᱵᱟᱨ ᱵᱟᱨᱟᱝ ᱤᱨᱟᱹᱞ, ᱵᱟᱨ ᱢᱚᱬᱮᱭᱟᱝ 10, ᱵᱟᱨ ᱛᱩᱨᱩᱭᱟᱝ 12, ᱵᱟᱨ ᱮᱭᱟᱭᱟᱝ 14, ᱵᱟᱨ ᱤᱨᱟᱹᱞᱟᱝ 16, ᱵᱟᱨ ᱟᱨᱮᱭᱟᱝ 18, ᱵᱟᱨ ᱜᱮᱞᱟᱝ 20᱾ ᱱᱚᱰᱮ ᱤᱧ ᱫᱚ ᱥᱩᱢᱩᱝ ᱵᱟᱨ ᱨᱮᱱᱟᱜ ᱫᱟᱣᱟᱲᱤᱧ ᱞᱟᱹᱭ ᱠᱮᱫᱟ᱾ ᱟᱯᱮ ᱫᱚ 1 ᱠᱷᱚᱱ 20 ᱫᱷᱟᱹᱵᱤᱡ ᱨᱮᱱᱟᱜ ᱫᱟᱣᱟᱲ ᱠᱚ ᱥᱮᱬᱟᱭ ᱛᱟᱵᱚᱱ ᱯᱮ᱾ ᱥᱮᱞᱮᱫ, ᱮᱰᱤᱥᱚᱱ᱾ ᱮᱞ ᱠᱚ ᱨᱮᱭᱟᱜ ᱜᱩᱴ ᱜᱮ ᱥᱮᱞᱮᱫ ᱠᱚ ᱢᱮᱛᱟᱜᱼᱟ᱾ ᱡᱮᱞᱮᱠᱟ, ᱛᱩᱨᱩᱭ ᱜᱚᱴᱟᱝ ᱵᱟᱦᱟ ᱥᱟᱶ ᱥᱮᱞᱮᱫᱚᱜ ᱠᱟᱱᱟ ᱵᱟᱨ ᱜᱚᱴᱟᱝ ᱵᱟᱦᱟ, ᱟᱨ ᱚᱱᱟ ᱨᱮᱭᱟᱜ ᱜᱩᱴ ᱫᱚ ᱤᱨᱟᱹᱞ᱾ ᱵᱷᱮᱜᱮᱫ, ᱤᱝᱨᱮᱡᱤ ᱛᱮᱫᱚ ᱥᱟᱵᱴᱨᱟᱠᱥᱚᱱ᱾ ᱢᱤᱫᱴᱟᱝ ᱢᱟᱨᱟᱝ ᱮᱞ ᱠᱷᱚᱱ ᱦᱩᱰᱤᱧ ᱮᱞ ᱵᱷᱮᱜᱟᱨ ᱠᱟᱜ ᱜᱮ ᱵᱷᱮᱜᱮᱫ ᱠᱚ ᱢᱮᱛᱟᱜᱼᱟ᱾ ᱡᱮᱞᱮᱠᱟ, ᱤᱨᱟᱹᱞ ᱜᱚᱴᱟᱝ ᱜᱟᱹᱰᱤ ᱠᱷᱚᱱ ᱵᱟᱨ ᱜᱚᱴᱟᱝ ᱜᱟᱹᱰᱤ ᱵᱷᱮᱜᱮᱫ ᱞᱮᱱᱠᱷᱟᱱ ᱛᱤᱱᱟᱹᱜ ᱦᱩᱭᱩᱜᱼᱟ? ᱱᱚᱰᱮ ᱫᱚ ᱤᱨᱟᱹᱞ ᱫᱚ ᱢᱟᱨᱟᱝ ᱜᱮᱭᱟ ᱟᱨ ᱵᱟᱨ ᱫᱚ ᱦᱩᱰᱤᱧ ᱜᱮᱭᱟ᱾ ᱚᱱᱟᱛᱮ ᱤᱨᱟᱹᱞ ᱠᱷᱚᱱ ᱵᱟᱨ ᱵᱷᱮᱜᱮᱫ ᱠᱟᱛᱮ ᱛᱟᱦᱮᱸᱭᱮᱱᱟ ᱛᱩᱨᱩᱭ ᱜᱚᱴᱟᱝ ᱜᱟᱹᱰᱤ᱾ ᱜᱟᱵᱟᱬ, ᱤᱝᱨᱮᱡᱤ ᱛᱮᱫᱚ ᱢᱟᱞᱴᱤᱯᱞᱤᱠᱮᱥᱚᱱ ᱵᱚᱱ ᱞᱟᱹᱭᱟ᱾ ᱥᱮᱞᱮᱫ ᱨᱮᱭᱟᱜ ᱦᱩᱰᱤᱧ ᱢᱟᱪᱷᱟ ᱨᱩᱯ ᱜᱮ ᱜᱟᱵᱟᱬ ᱠᱚ ᱢᱮᱛᱟᱜᱼᱟ᱾ ᱡᱮᱞᱮᱠᱟ, ᱯᱩᱱ ᱜᱟᱵᱟᱬ 2 ᱥᱚᱢᱟᱱ ᱛᱤᱱᱟᱹᱜ ᱥᱮ ᱜᱩᱴ ᱛᱤᱱᱟᱹᱜ? 4 ᱜᱟᱵᱟᱬ 2 ᱨᱮᱭᱟᱜ ᱜᱩᱴ ᱫᱚ 8᱾ ᱪᱮᱫᱟᱜ ᱥᱮ ᱮᱱᱟᱱ ᱨᱤᱧ ᱞᱟᱹᱭ ᱠᱟᱫᱟ, ᱥᱮᱞᱮᱫ ᱨᱮᱭᱟᱜ ᱦᱩᱰᱤᱧ ᱢᱟᱪᱷᱟ ᱨᱩᱯ ᱫᱚ ᱜᱟᱵᱟᱬ ᱠᱟᱱᱟ᱾ ᱚᱱᱟ ᱞᱮᱠᱟᱛᱮ ᱱᱚᱰᱮ ᱧᱮᱞ ᱯᱮ, ᱯᱩᱱᱭᱟ ᱜᱩᱞᱟᱹᱴ ᱵᱷᱤᱛᱤᱨ ᱨᱮ ᱵᱟᱨᱭᱟ ᱠᱟᱛᱮ ᱤᱯᱤᱞ ᱢᱮᱱᱟᱜ ᱠᱤᱱᱟ᱾ ᱚᱱᱟ ᱠᱚ ᱥᱮᱞᱮᱫ ᱞᱮᱠᱷᱟᱱ 8 ᱜᱮ ᱦᱩᱭᱩᱜᱼᱟ᱾ ᱦᱟᱴᱟᱬ, ᱤᱝᱨᱮᱡᱤ ᱛᱮᱫᱚ ᱰᱤᱵᱷᱤᱥᱚᱱ᱾ ᱵᱷᱮᱜᱮᱫ ᱨᱮᱭᱟᱜ ᱦᱩᱰᱤᱧ ᱢᱟᱪᱷᱟ ᱨᱩᱯ ᱜᱮ ᱦᱟᱴᱟᱬ ᱠᱚ ᱢᱮᱛᱟᱜᱼᱟ᱾ 8 ᱦᱟᱴᱟᱬ 2 ᱜᱩᱴ ᱫᱚ ᱛᱤᱱᱟᱹᱜ? 8 ᱦᱟᱴᱟᱬ 2 ᱜᱩᱴ 4᱾ ᱪᱮᱫᱟᱜ ᱥᱮ ᱦᱟᱴᱟᱬ ᱫᱚ ᱵᱷᱮᱜᱮᱫ ᱨᱮᱭᱟᱜ ᱦᱩᱰᱤᱧ ᱢᱟᱪᱷᱟ ᱨᱩᱯ ᱠᱟᱱᱟ᱾ ᱱᱚᱰᱮ ᱧᱮᱞ ᱯᱮ, ᱤᱨᱟᱹᱞ ᱜᱚᱴᱟᱝ ᱞᱚᱡᱮᱱᱥ ᱢᱮᱱᱟᱜᱼᱟ ᱟᱨ ᱵᱟᱨᱭᱟ ᱵᱟᱹᱵᱩ ᱜᱤᱫᱽᱨᱟᱹ᱾ ᱚᱱᱟᱛᱮ ᱱᱩᱠᱤᱱ ᱵᱟᱹᱵᱩ ᱜᱤᱫᱽᱨᱟᱹ ᱫᱚ ᱯᱩᱱᱭᱟ ᱠᱟᱛᱮ ᱦᱟᱹᱴᱤᱧᱚᱜ ᱠᱟᱱᱟ ᱟᱹᱠᱤᱱ ᱴᱷᱮᱱ᱾ ᱱᱚᱰᱮ ᱧᱮᱞ ᱛᱟᱵᱚᱱ ᱯᱮ ᱟᱨ ᱢᱤᱫ ᱞᱮᱠᱟᱱᱟᱜ ᱦᱟᱴᱟᱬ᱾ 5 ᱛᱮ 31 ᱮ ᱦᱟᱴᱟᱬᱚᱜ ᱠᱟᱱᱟ᱾ ᱚᱠᱚᱭᱮ ᱦᱟᱴᱟᱬ ᱦᱚᱪᱚᱜ ᱠᱟᱱᱟ? 31᱾ ᱚᱱᱟᱛᱮ 31 ᱫᱚ ᱦᱟᱴᱟᱬ ᱪᱟᱠ ᱠᱟᱱᱟ᱾ ᱚᱠᱚᱭ ᱴᱷᱮᱱᱮ ᱦᱟᱴᱟᱬᱚᱜ ᱠᱟᱱᱟ? 5 ᱴᱷᱮᱱᱮ ᱦᱟᱴᱟᱬᱚᱜ ᱠᱟᱱᱟ᱾ ᱚᱱᱟᱛᱮ 5 ᱫᱚ ᱦᱟᱴᱟᱬ ᱦᱟ᱾ ᱚᱠᱚᱭ ᱟᱛᱮ ᱦᱟᱴᱟᱬᱚᱜ ᱠᱟᱱᱟ? 6 ᱟᱛᱮ ᱦᱟᱴᱟᱬᱚᱜ ᱠᱟᱱᱟ᱾ ᱚᱱᱟᱛᱮ 6 ᱫᱚ ᱦᱟᱲᱟ᱾ ᱮᱸᱰᱮᱠᱷᱟᱱ 5 ᱛᱮ 31 6 ᱟᱛᱮ ᱦᱟᱴᱟᱬ ᱞᱮᱱᱠᱷᱟᱱ ᱦᱩᱭᱩᱜ ᱠᱟᱱᱟ 30, ᱟᱨ 1 ᱫᱚ ᱢᱩᱪᱟᱹᱫ ᱛᱟᱦᱮᱸᱭᱮᱱᱟ᱾ ᱚᱱᱟ 1 ᱜᱮ ᱦᱩᱭᱩᱜ ᱠᱟᱱᱟ ᱦᱟᱴᱟᱬ ᱥᱟ᱾